ᱢᱚᱬᱮ ᱜᱚᱴᱮᱱ ᱵᱤᱥᱚᱭ ᱪᱮᱛᱟᱱ ᱨᱮ ᱡᱟᱦᱟᱸ ᱵᱤᱪᱟᱹᱨ ᱠᱟᱛᱷᱟ ᱨᱚᱲ ᱨᱟᱠᱟᱵᱚᱜ ᱠᱟᱱᱟ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ, ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱥᱩᱫᱷᱟᱹᱨ, ᱟᱹᱫᱤᱵᱟᱹᱥᱤ ᱵᱷᱳᱴ ᱟᱨ ᱨᱟᱡᱽᱱᱤᱛᱤᱠ ᱠᱟᱛᱷᱟ ᱵᱩᱡᱷᱟᱹᱣ ᱞᱟᱹᱜᱤᱫ ᱛᱮ ᱥᱩᱫᱷᱟᱹᱨ, ᱟᱹᱫᱤᱵᱟᱹᱥᱤ ᱪᱟᱹᱠᱨᱤᱡᱤᱵᱤ ᱟᱨ ᱡᱩᱵᱚ ᱪᱷᱟᱛᱨᱚ ᱠᱚ ᱟᱹᱫᱤᱵᱟᱹᱥᱤᱭᱟᱜ ᱮᱡᱮᱱᱰᱟ ᱵᱟᱧᱪᱟᱣ ᱞᱟᱹᱜᱤᱫ ᱛᱮ ᱜᱚᱲᱚᱜ ᱞᱟᱹᱜᱤᱫ ᱛᱮ ᱥᱩᱫᱷᱟᱹᱨ, ᱟᱨ ᱟᱹᱫᱤᱵᱟᱹᱥᱤ ᱢᱚᱦᱤᱞᱟ ᱠᱚᱦᱚᱸ ᱥᱚᱥᱚᱠᱛᱤᱠᱚᱨᱚᱱ ᱞᱟᱹᱜᱤᱫ ᱛᱮ ᱥᱩᱫᱷᱟᱹᱨ᱾ ᱟᱫᱚ ᱡᱟᱦᱟᱸ ᱛᱤᱱᱟᱹᱜ ᱮᱨᱤᱭᱟ ᱠᱚᱨᱮ ᱱᱚᱣᱟ ᱠᱟᱹᱢᱤ ᱵᱚ ᱦᱩᱭ ᱦᱚᱪᱚ ᱫᱟ, ᱚᱸᱰᱮ ᱢᱤᱫᱴᱟᱝ ᱯᱨᱚᱵᱷᱟᱵᱽ ᱫᱚ ᱧᱮᱞᱚᱜᱚᱜ ᱠᱟᱱᱟ᱾ ᱰᱮᱢ ᱚᱭᱮᱫᱟᱨ ᱠᱟᱨᱚᱱ ᱛᱮ ᱞᱟᱜᱟᱛᱟᱨ ᱦᱩᱭᱩᱜᱚᱜ ᱠᱟᱱᱟ, ᱚᱱᱟᱛᱮ ᱡᱟᱦᱟᱸ ᱛᱤᱱᱟᱹᱜ ᱥᱮᱴᱤᱝ ᱯᱨᱚᱵᱷᱟᱵᱽ ᱮᱱᱛᱮ ᱱᱩᱠᱩ ᱫᱚ ᱟᱵᱚᱣᱟᱜ ᱱᱚᱣᱟ ᱵᱤᱪᱟᱹᱨ ᱥᱟᱞᱟᱜ ᱟᱨ ᱠᱤᱪᱷᱩ ᱜᱟᱱ ᱱᱩᱠᱩ ᱯᱟᱹᱴᱷᱩᱣᱟᱹ ᱠᱚ, ᱱᱩᱠᱩ ᱠᱚᱦᱚᱸ ᱟᱵᱚᱣᱟᱜ ᱵᱤᱪᱟᱹᱨ ᱥᱟᱶ ᱥᱚᱦᱚᱢᱚᱛᱤ ᱠᱚ ᱯᱨᱚᱠᱟᱥᱮᱜᱼᱟ ᱟᱨ ᱚᱱᱟ ᱨᱮᱱᱟᱜ ᱞᱟᱹᱠᱛᱤ ᱠᱚ ᱚᱱᱩᱵᱷᱚᱵ ᱫᱟᱲᱮᱭᱟᱜ ᱠᱟᱱᱟ᱾ ᱢᱮᱱᱠᱷᱟᱱ ᱥᱚᱢᱟᱡᱽ ᱨᱮᱱ ᱰᱷᱮᱨ ᱦᱚᱲ ᱜᱮ ᱱᱚᱜᱼᱚᱭ ᱡᱮ ᱱᱮᱥᱟ ᱢᱩᱠᱛᱚ ᱨᱮᱱᱟᱜ ᱠᱟᱛᱷᱟ ᱢᱮᱱᱟᱜᱼᱟ, ᱟᱫᱚ ᱱᱮᱥᱟ, ᱱᱚᱣᱟ ᱦᱟᱺᱰᱤ ᱥᱮ ᱱᱮᱥᱟ ᱨᱮᱱᱟᱜ ᱡᱟᱦᱟᱸ ᱚᱯᱚᱠᱟᱨᱤᱛᱟ, ᱡᱟᱦᱟᱸ ᱠᱷᱚᱛᱤ ᱫᱤᱠ, ᱚᱱᱟ ᱫᱚ ᱵᱟᱠᱚ ᱵᱤᱥᱞᱮᱥᱚᱱᱮᱜᱼᱟ᱾ ᱟᱹᱰᱤ ᱜᱟᱱ ᱱᱤᱛ ᱦᱚᱸ ᱚᱱᱟ ᱡᱷᱟᱹᱞᱤ ᱛᱷᱟᱹᱞᱤ ᱨᱮᱜᱮ ᱢᱮᱱᱟᱜ ᱠᱚᱣᱟ ᱡᱮ ᱦᱟᱺᱰᱤ ᱫᱚ ᱟᱵᱚᱣᱟᱜ ᱯᱚᱨᱤᱪᱚᱭ ᱠᱟᱱᱟ, ᱟᱨ ᱚᱱᱟ ᱛᱮᱜᱮ ᱥᱚᱢᱟᱡᱽ ᱨᱮᱱᱟᱜ ᱥᱟᱱᱟᱢ ᱠᱟᱹᱢᱤ ᱨᱮ ᱱᱚᱣᱟ ᱨᱮᱱᱟᱜ ᱵᱮᱵᱚᱦᱟᱨ ᱡᱩᱫᱤ ᱵᱚ ᱵᱚᱱᱫᱚᱭᱟ, ᱮᱸᱰᱮᱠᱷᱟᱱ ᱢᱟ ᱟᱹᱰᱤ ᱜᱟᱱᱟᱜ ᱩᱭᱦᱟᱹᱨ ᱫᱚ ᱟᱵᱚᱣᱟᱜ ᱯᱚᱨᱤᱪᱚᱭ ᱟᱫᱚᱜᱼᱟ᱾ ᱟᱫᱚ ᱪᱟᱦᱮ ᱩᱱᱠᱩ ᱠᱚ ᱚᱞᱚᱜ ᱯᱟᱲᱦᱟᱣ ᱦᱚᱲ ᱠᱟᱱ, ᱵᱟᱝᱠᱚ ᱚᱞᱚᱜ ᱯᱟᱲᱦᱟᱣ ᱠᱟᱱ, ᱱᱚᱝᱠᱟᱱ ᱢᱮᱱᱟᱜ ᱠᱚᱣᱟ᱾ ᱟᱫᱚ ᱱᱚᱜᱼᱚᱭ ᱡᱮ ᱢᱤᱫᱴᱟᱝ ᱡᱩᱜᱽ ᱡᱩᱜᱽ ᱠᱷᱚᱱ ᱱᱚᱣᱟ ᱪᱮᱛᱟᱱ ᱨᱮ ᱥᱮ ᱱᱚᱣᱟ ᱱᱮᱥᱟ ᱨᱮᱱᱟᱜ ᱵᱟᱹᱲᱤᱡ ᱡᱟᱦᱟᱸ ᱜᱩᱱ, ᱚᱱᱟ ᱤᱫᱤ ᱠᱟᱛᱮ ᱚᱠᱚᱭ ᱦᱚᱸ ᱵᱟᱠᱚ ᱩᱭᱦᱟᱹᱨ ᱠᱟᱜᱼᱟ, ᱵᱤᱪᱟᱹᱨ ᱠᱟᱜᱼᱟ, ᱟᱨ ᱵᱟᱠᱚ ᱨᱚᱲ ᱨᱟᱠᱟᱵ ᱠᱟᱜ ᱠᱟᱨᱚᱱ ᱛᱮ ᱥᱚᱢᱟᱡᱽ ᱨᱮᱱ ᱦᱚᱲ ᱠᱚᱫᱚ ᱱᱚᱣᱟ ᱱᱮᱥᱟ ᱨᱮᱱ ᱜᱳᱞᱟᱢ ᱠᱚ ᱵᱮᱱᱟᱣ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱱᱟ ᱨᱚᱲ ᱨᱟᱠᱟᱵ ᱠᱟᱫᱟ ᱡᱮ ᱦᱟᱺᱰᱤ ᱫᱚ ᱪᱟᱨᱮᱡ ᱞᱟᱛᱟᱨ ᱨᱮ ᱱᱚᱣᱟ ᱦᱟᱺᱰᱤ ᱪᱚᱰᱚᱨ ᱫᱚ ᱢᱟᱱᱮ ᱵᱟᱧᱪᱟᱣ ᱫᱚᱦᱚ ᱠᱟᱜ ᱫᱚᱨᱠᱟᱨ᱾ ᱮᱸᱰᱮᱠᱷᱟᱱ ᱱᱩᱠᱤᱱ ᱛᱟᱞᱟ ᱨᱮᱦᱚᱸ ᱱᱚᱣᱟ ᱦᱟᱺᱰᱤ ᱵᱤᱨᱳᱫᱷ ᱨᱮ ᱡᱟᱦᱟᱱᱟᱜ ᱨᱚᱲ ᱨᱟᱠᱟᱵ ᱨᱮᱭᱟᱜ ᱥᱮ ᱱᱮᱥᱟ ᱢᱩᱠᱛᱚ ᱥᱚᱢᱟᱡᱽ ᱵᱮᱱᱟᱣ ᱨᱮᱱᱟᱜ ᱡᱟᱦᱟᱱᱟᱜ ᱚᱱᱠᱟ ᱴᱷᱳᱥ ᱵᱤᱪᱟᱹᱨ ᱥᱚᱢᱟᱡᱽ ᱛᱟᱞᱟᱨᱮ ᱵᱟᱝ ᱯᱟᱥᱱᱟᱣ ᱞᱮᱱᱟ᱾ ᱥᱟᱶ ᱥᱟᱞᱟᱜ ᱛᱮ ᱱᱚᱜᱼᱚᱭ ᱡᱮ ᱟᱥᱮᱠᱟ ᱦᱚᱛᱮᱛᱮ ᱡᱟᱦᱟᱸ ᱜᱩᱨᱩ ᱜᱚᱢᱠᱮ ᱵᱮᱱᱟᱣ ᱞᱮᱫᱼᱟ, ᱱᱩᱠᱩ ᱦᱚᱛᱮ ᱛᱮᱜᱮ ᱱᱚᱣᱟ ᱥᱚᱢᱟᱡᱽ ᱨᱮ ᱵᱟᱵᱚ ᱨᱟᱡᱽᱱᱤᱛᱤᱭᱟ, ᱱᱚᱣᱟ ᱠᱟᱛᱷᱟ ᱱᱤᱛ ᱦᱚᱸ ᱟᱹᱰᱤᱜᱟᱱ ᱮᱞᱟᱠᱟ ᱨᱮᱜᱮ ᱥᱮᱱ ᱥᱮᱴᱮᱨ ᱞᱮᱱᱠᱷᱟᱱ ᱟᱸᱡᱚᱢᱚᱜᱼᱟ ᱡᱮ ᱟᱥᱮᱠᱟ ᱨᱮᱱ ᱦᱚᱲ ᱫᱚᱠᱚ ᱢᱮᱱᱮᱜᱼᱟ ᱡᱮ ᱟᱵᱚ ᱫᱚ ᱱᱚᱱ ᱯᱚᱞᱤᱴᱤᱠᱟᱞ, ᱟᱯᱮ ᱥᱮᱸᱜᱮᱞ ᱜᱮᱯᱮ ᱢᱮᱱᱮᱜᱼᱟ ᱯᱚᱞᱤᱴᱤᱠᱟᱞ᱾ ᱟᱫᱚ ᱚᱱᱟ ᱛᱮᱜᱮ ᱵᱟᱰᱟᱭ ᱧᱟᱢᱚᱜᱚᱜ ᱠᱟᱱᱟ, ᱯᱨᱟᱭ 40-50 ᱵᱚᱪᱷᱚᱨ ᱦᱟᱹᱵᱤᱡ ᱥᱚᱢᱟᱡᱽ ᱨᱮ ᱟᱥᱮᱠᱟ ᱨᱮᱱ ᱠᱟᱨᱡᱚᱠᱚᱨᱛᱟ ᱠᱚ ᱟᱵᱚ ᱫᱚ ᱱᱚᱱ ᱯᱚᱞᱤᱴᱤᱠᱟᱞ, ᱱᱚᱱ ᱯᱚᱞᱤᱴᱤᱠᱟᱞ ᱠᱚ ᱨᱚᱲᱟ᱾ ᱨᱚᱲ ᱠᱮᱫ ᱛᱮ ᱮᱸᱰᱮᱠᱷᱟᱱ ᱥᱟᱸᱜᱮ ᱟᱹᱫᱤᱵᱟᱹᱥᱤ ᱠᱚᱣᱟᱜ ᱢᱚᱜᱚᱡᱽ ᱨᱮᱫᱚ ᱱᱚᱣᱟ ᱜᱮ ᱚᱱᱠᱟ ᱵᱚᱫᱽᱫᱷᱚ ᱯᱚᱨᱤᱠᱚᱨ ᱢᱮᱱᱟᱜᱼᱟ ᱡᱮ ᱨᱟᱡᱽᱱᱤᱛᱤ ᱥᱟᱶ ᱥᱟᱹᱜᱟᱹᱭ ᱛᱚᱞ ᱢᱟᱱᱮ ᱫᱚ ᱵᱟᱝ ᱵᱮᱥ ᱠᱟᱹᱢᱤ ᱠᱟᱱᱟ, ᱨᱟᱡᱽᱱᱤᱛᱤ ᱫᱚ ᱵᱟᱹᱲᱤᱡ ᱠᱟᱱᱟ᱾ ᱮᱱᱛᱮ ᱨᱮᱦᱚᱸ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱵᱚᱣᱟᱜ ᱯᱨᱚᱪᱟᱨ ᱨᱮ ᱥᱮ ᱟᱵᱚᱣᱟᱜ ᱡᱟᱦᱟᱸ ᱱᱚᱣᱟ ᱱᱮᱛᱟ ᱱᱤᱛᱤ ᱨᱚᱱᱚᱱᱤᱛᱤ ᱨᱮ ᱢᱮᱱᱟᱜᱼᱟ ᱦᱚᱲ ᱡᱩᱢᱤᱫ ᱵᱷᱳᱴ ᱡᱩᱢᱤᱫ ᱨᱮᱱᱟᱜ ᱠᱟᱛᱷᱟ᱾ ᱟᱹᱛᱩ ᱨᱮ ᱦᱚᱲ ᱦᱚᱸ ᱡᱩᱢᱤᱫ ᱦᱩᱭᱩᱜᱚᱜᱼᱟ ᱟᱨ ᱵᱷᱳᱴ ᱦᱚᱸ ᱡᱩᱢᱤᱫ ᱛᱮ ᱦᱩᱭᱩᱜᱼᱟ, ᱛᱚᱵᱮᱱᱟ ᱡᱤᱛᱠᱟᱹᱨ ᱦᱩᱭᱩᱜᱚᱜᱼᱟ, ᱟᱨ ᱵᱟᱝᱠᱷᱟᱱ ᱫᱚ ᱪᱟᱯᱚ ᱡᱩᱨᱩ᱾ ᱟᱫᱚ ᱱᱚᱜᱼᱚᱭ ᱡᱮ ᱦᱚᱲ ᱡᱩᱢᱤᱫ ᱵᱷᱳᱴ ᱡᱩᱢᱤᱫ ᱨᱮᱱᱟᱜ ᱠᱟᱛᱷᱟ ᱞᱟᱜᱟᱛᱟᱨ ᱥᱮᱸᱜᱮᱞ ᱥᱮᱫ ᱠᱷᱚᱱ ᱨᱚᱲᱚᱜ ᱠᱟᱱᱛᱮ ᱢᱤᱫ ᱥᱚᱢᱟᱡᱽ ᱨᱮ ᱠᱤᱪᱷᱩ ᱜᱟᱱ ᱠᱷᱟᱥᱠᱟᱨ ᱥᱟᱨᱛᱷᱚᱯᱚᱨ ᱦᱚᱲ ᱠᱚᱫᱚ ᱨᱟᱡᱽᱱᱤᱛᱤ ᱥᱟᱶ ᱥᱟᱹᱜᱟᱹᱭ ᱫᱚᱠᱚ ᱡᱚᱲᱟᱣ ᱠᱟᱜ ᱜᱮᱭᱟ, ᱢᱮᱱᱠᱷᱟᱱ ᱚᱱᱟ ᱫᱚ ᱥᱚᱢᱟᱡᱽ ᱨᱮᱱᱟᱜ ᱥᱟᱨᱛᱷᱚ ᱞᱟᱹᱜᱤᱫ ᱛᱮᱫᱚ ᱵᱟᱝ, ᱟᱠᱚᱣᱟᱜ ᱵᱮᱠᱛᱤ ᱥᱟᱨᱛᱷᱚ ᱞᱟᱹᱜᱤᱫ᱾ ᱡᱩᱫᱤ ᱦᱩᱱᱟᱹᱝ ᱥᱚᱢᱟᱡᱽ ᱨᱮᱱᱟᱜ ᱥᱟᱨᱛᱷᱚ ᱠᱚ ᱩᱭᱦᱟᱹᱨ ᱠᱮᱭᱟ, ᱮᱸᱰᱮᱠᱷᱟᱱ ᱮᱴᱟᱜ ᱡᱟᱹᱛᱤ ᱨᱮᱱ ᱱᱩᱠᱩ ᱡᱟᱦᱟᱸ ᱛᱤᱱᱟᱹᱜ ᱜᱮ MLA, MP ᱠᱚ ᱵᱮᱱᱟᱣ ᱠᱟᱱᱟ, ᱱᱩᱠᱩ ᱫᱚ ᱵᱮᱠᱛᱤ ᱥᱟᱨᱛᱷᱚ ᱥᱟᱶ ᱥᱟᱶᱛᱮ ᱡᱟᱹᱛᱤ ᱥᱟᱨᱛᱷᱚ ᱦᱚᱸᱠᱚ ᱧᱮᱞᱮᱜᱼᱟ, ᱥᱚᱢᱟᱡᱽ ᱥᱟᱨᱛᱷᱚ ᱦᱚᱸᱠᱚ ᱧᱮᱞᱮᱜᱼᱟ᱾ ᱟᱨ ᱚᱱᱟ ᱠᱟᱨᱚᱱ ᱛᱮ ᱩᱱᱠᱩ ᱫᱚ ᱟᱠᱚᱣᱟᱜ ᱵᱷᱟᱥᱟ ᱵᱟᱧᱪᱟᱣ ᱞᱟᱹᱜᱤᱫ, ᱟᱠᱚᱣᱟᱜ ᱪᱟᱹᱠᱨᱤ ᱱᱚᱠᱨᱤ ᱵᱟᱧᱪᱟᱣ ᱞᱟᱹᱜᱤᱫ, ᱟᱠᱚᱣᱟᱜ ᱵᱚᱸᱜᱟ ᱵᱩᱨᱩ ᱵᱟᱧᱪᱟᱣ ᱞᱟᱹᱜᱤᱫ, ᱟᱠᱚᱣᱟᱜ ᱫᱷᱚᱨᱚᱢ ᱵᱟᱧᱪᱟᱣ ᱞᱟᱹᱜᱤᱫ ᱠᱚ ᱨᱚᱲ ᱨᱟᱠᱟᱵᱮᱜᱼᱟ᱾ ᱚᱱᱟ ᱫᱚ ᱵᱤᱫᱷᱟᱱ ᱥᱚᱵᱷᱟ ᱨᱮ ᱦᱩᱭᱩᱜ ᱟᱨ ᱯᱟᱨᱞᱟᱢᱮᱱᱴ ᱨᱮ ᱦᱩᱭᱩᱜ᱾ ᱟᱫᱚ ᱮᱴᱟᱜ ᱥᱮᱫ ᱡᱩᱫᱤ ᱵᱚ ᱧᱮᱞᱟ, ᱮᱸᱰᱮᱠᱷᱟᱱ ᱱᱤᱛ ᱦᱚᱸ ᱱᱚᱣᱟ ᱵᱟᱝᱜᱟᱞ ᱯᱚᱱᱚᱛ ᱵᱚ ᱢᱮᱱ, ᱡᱷᱟᱲᱠᱷᱚᱸᱰ ᱯᱚᱱᱚᱛ ᱵᱚ ᱢᱮᱱ, ᱥᱮ ᱩᱲᱤᱥᱥᱟ ᱯᱚᱱᱚᱛ ᱵᱚ, ᱵᱟᱝᱠᱷᱟᱱ ᱮᱴᱟᱜ ᱯᱚᱱᱚᱛ ᱠᱚᱨᱮ ᱦᱚᱸ ᱟᱹᱫᱤᱵᱟᱹᱥᱤ ᱠᱚᱣᱟᱜ ᱨᱤᱡᱟᱨᱵᱷ ᱠᱳᱴᱟ ᱠᱚᱨᱮ ᱠᱷᱚᱱ ᱡᱟᱦᱟᱸᱭ MLA ᱠᱚ ᱥᱮᱱ ᱠᱟᱱ, ᱱᱩᱠᱩ ᱠᱚ ᱦᱚᱛᱮ ᱛᱮᱫᱚ ᱟᱹᱫᱤᱵᱟᱹᱥᱤᱭᱟᱜ ᱦᱟᱥᱟ ᱵᱟᱧᱪᱟᱣ ᱞᱟᱹᱜᱤᱫ ᱛᱮ, ᱵᱷᱟᱥᱟ ᱵᱟᱧᱪᱟᱣ ᱞᱟᱹᱜᱤᱫ ᱛᱮ, ᱦᱚᱠ ᱟᱹᱭᱫᱟᱹᱨ ᱵᱟᱧᱪᱟᱣ ᱞᱟᱹᱜᱤᱫ ᱛᱮ ᱠᱟᱛᱷᱟ ᱵᱟᱝ ᱨᱚᱲᱚᱜ ᱠᱟᱱᱟ᱾ ᱮᱸᱰᱮᱠᱷᱟᱱ ᱢᱤᱫ ᱞᱮᱠᱟ ᱢᱮᱱ ᱜᱟᱱᱚᱜᱼᱟ, ᱱᱩᱠᱩ ᱵᱮᱠᱛᱤ ᱥᱟᱨᱛᱷᱚ ᱯᱩᱨᱚᱱ ᱞᱟᱹᱜᱤᱫ ᱛᱮ ᱢᱤᱫᱴᱟᱝ ᱨᱟᱡᱽᱱᱳᱭᱛᱤᱠ ᱫᱚᱞ ᱴᱷᱮᱱ ᱜᱳᱞᱟᱢ ᱞᱮᱠᱟ ᱢᱮᱱᱟᱜ ᱠᱚᱣᱟ᱾ ᱟᱫᱚ ᱱᱩᱠᱩ ᱠᱚ ᱛᱟᱞᱟᱨᱮ ᱡᱩᱫᱤ ᱥᱚᱴᱷᱤᱠ ᱟᱹᱫᱤᱵᱟᱹᱥᱤᱭᱟᱹᱛ ᱡᱟᱜᱽᱨᱤᱛ ᱛᱟᱦᱮᱸ ᱠᱚᱜᱼᱟ, ᱮᱸᱰᱮᱠᱷᱟᱱ ᱩᱱᱠᱩ ᱟᱠᱚ 5 ᱥᱮᱨᱢᱟ ᱨᱮᱭᱟᱜ ᱱᱚᱣᱟ MLA ᱥᱮ MP ᱯᱚᱫᱽ ᱵᱟᱝ ᱩᱭᱦᱟᱹᱨ ᱠᱟᱛᱮ 5 ᱥᱮᱨᱢᱟ ᱢᱮᱭᱟᱫ ᱛᱟᱞᱟ ᱨᱮᱜᱮ ᱪᱮᱫ ᱞᱮᱠᱟ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱜᱟᱱᱚᱜᱼᱟ, ᱚᱱᱠᱟ ᱠᱚ ᱩᱭᱦᱟᱹᱨ ᱫᱟᱲᱮ ᱠᱮᱭᱟ᱾ ᱟᱨ ᱚᱱᱟ ᱪᱮᱛᱟᱱ ᱨᱮ ᱵᱤᱫᱷᱟᱱ ᱥᱚᱵᱷᱟ ᱨᱮ, ᱯᱟᱨᱞᱟᱢᱮᱱᱴ ᱨᱮ ᱟᱠᱚᱣᱟᱜ ᱠᱟᱛᱷᱟ ᱠᱚ ᱫᱚᱦᱚ ᱠᱮᱭᱟ᱾ ᱱᱚᱜᱼᱚ ᱱᱚᱝᱠᱟᱱ ᱪᱤᱱᱛᱟᱹ ᱫᱷᱟᱨᱟ ᱨᱮᱱ ᱦᱚᱲ ᱫᱚ ᱱᱤᱛ ᱵᱷᱟᱨᱚᱛ ᱡᱟᱠ ᱨᱮ ᱥᱮ ᱢᱮᱱ ᱜᱟᱱᱚᱜᱼᱟ ᱫᱤᱥᱚᱢ ᱡᱟᱠ ᱨᱮᱫᱚ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱡᱟᱦᱟᱸᱭ ᱫᱚ ᱡᱤᱣᱮᱫ ᱵᱚᱸᱜᱟ ᱵᱚ ᱢᱮᱛᱟ ᱠᱤᱱ ᱠᱟᱱᱟ, ᱱᱩᱠᱤᱱ ᱠᱤᱱ ᱛᱟᱦᱮᱸ ᱠᱟᱱᱟ᱾ ᱟᱨ ᱱᱩᱠᱤᱱᱟᱜ ᱠᱩᱴᱱᱳᱭᱛᱤᱠ ᱯᱟᱨᱚᱫᱚᱨᱥᱤᱛᱟ ᱠᱟᱨᱚᱱ ᱛᱮᱜᱮ ᱛᱮᱦᱮᱧ ᱥᱟᱱᱛᱟᱞᱤ ᱵᱷᱟᱥᱟ ᱦᱚᱸ ᱚᱱᱠᱟᱜᱮ CNT SPT ᱠᱟᱹᱱᱩᱱ ᱦᱚᱸ ᱚᱱᱠᱟ ᱡᱷᱟᱲᱠᱷᱚᱸᱰ ᱨᱮ ᱡᱟᱦᱟᱸᱭ ᱚᱱᱟ 32 ᱥᱟᱞ ᱵᱟᱫ ᱯᱚᱧᱪᱟᱭᱮᱛ ᱱᱤᱨᱵᱟᱪᱚᱱ ᱦᱩᱭᱩᱜ ᱠᱟᱱ ᱚᱱᱠᱟ, ᱚᱱᱟ ᱦᱚᱸ ᱟᱨ ᱥᱤᱫᱩ ᱢᱩᱨᱢᱩ ᱛᱟᱹᱠᱤᱱᱟᱜ ᱰᱟᱠ ᱴᱤᱠᱤᱴ ᱦᱚᱸ ᱩᱪᱷᱟᱹᱱ ᱫᱟᱲᱮᱭᱟᱜ ᱛᱟᱦᱮᱸᱫ᱾ ᱟᱨ ᱱᱤᱛ ᱦᱚᱸ ᱥᱟᱨᱱᱟ ᱫᱷᱚᱨᱚᱢ ᱠᱳᱰ ᱞᱟᱹᱜᱤᱫ ᱟᱨ ᱱᱚᱣᱟ ᱥᱚᱢᱟᱡᱽ ᱨᱮ ᱥᱩᱫᱷᱟᱹᱨ ᱟᱹᱜᱩ ᱞᱟᱹᱜᱤᱫ ᱛᱮ᱾ ᱢᱮᱱᱠᱷᱟᱱ ᱡᱚᱠᱷᱚᱱ ᱜᱮ ᱟᱹᱫᱤᱵᱟᱹᱥᱤ ᱠᱚᱣᱟᱜ ᱚᱫᱷᱤᱠᱟᱨ ᱪᱮᱛᱟᱱ ᱨᱮ ᱦᱟᱢᱞᱟ ᱦᱩᱭ ᱠᱟᱱ, ᱩᱱᱜᱮ ᱟᱹᱠᱤᱱ ᱱᱚᱣᱟ ᱵᱤᱨᱳᱫᱷ ᱨᱮᱠᱤᱱ ᱨᱚᱲ ᱨᱟᱠᱟᱵ ᱠᱟᱜᱼᱟ, ᱪᱟᱦᱮ ᱚᱱᱟ ᱫᱚ ᱥᱚᱨᱠᱟᱨ ᱵᱤᱨᱳᱫᱷ ᱜᱮ ᱦᱩᱭ ᱦᱚᱪᱚᱱ, ᱚᱯᱷᱤᱥᱟᱨ ᱵᱤᱨᱳᱫᱷ ᱜᱮ ᱦᱩᱭ ᱦᱚᱪᱚᱱ᱾ ᱢᱮᱱᱠᱷᱟᱱ ᱮᱴᱟᱜ ᱡᱟᱦᱟᱸᱭ ᱟᱹᱫᱤᱵᱟᱹᱥᱤ ᱥᱩᱥᱤᱠᱠᱷᱤᱛᱚ ᱠᱚ ᱢᱮᱱᱚᱜ ᱠᱟᱱ, ᱵᱩᱫᱽᱫᱷᱤᱡᱤᱵᱤ ᱠᱚ ᱞᱮᱠᱷᱟᱜ ᱠᱷᱟᱱ ᱟᱨ ᱨᱟᱡᱽᱱᱤᱛᱤᱵᱤᱫ ᱠᱚ ᱞᱮᱠᱷᱟᱜ ᱠᱷᱟᱱ, ᱱᱩᱠᱩ ᱠᱚ ᱛᱟᱞᱟ ᱨᱮᱫᱚ ᱱᱚᱜᱼᱚ ᱱᱚᱝᱠᱟᱱᱟᱜ ᱥᱚᱛ ᱥᱟᱦᱚᱥᱤᱠᱚᱛᱟ ᱟᱨ ᱱᱚᱣᱟ ᱟᱜᱟᱢ ᱡᱟᱦᱟᱱᱟᱜ ᱩᱭᱦᱟᱹᱨ ᱨᱮᱱᱟᱜ ᱯᱟᱨᱚᱫᱚᱨᱥᱤᱛᱟ ᱚᱱᱠᱟ ᱵᱟᱝ ᱧᱮᱞᱚᱜᱚᱜ ᱠᱟᱱᱟ᱾ ᱟᱫᱚ ᱟᱨ ᱠᱤᱪᱷᱩ ᱫᱤᱱ ᱯᱚᱨ ᱠᱷᱟᱱ ᱜᱮ ᱱᱟᱜ ᱠᱷᱟᱱ ᱱᱚᱜᱼᱚᱭ 30 ᱡᱩᱱ ᱦᱩᱞ ᱢᱟᱦᱟ ᱥᱮᱴᱮᱨᱚᱜ ᱠᱟᱱᱟ᱾ ᱟᱫᱚ ᱱᱚᱣᱟ ᱦᱩᱞ ᱤᱫᱤ ᱠᱟᱛᱮ ᱦᱚᱸ ᱱᱤᱛ ᱦᱚᱸ ᱟᱹᱫᱤᱵᱟᱹᱥᱤ ᱥᱚᱢᱟᱡᱽ ᱨᱮᱱ ᱦᱚᱲ ᱠᱚᱣᱟᱜ ᱥᱚᱡᱟᱜ ᱥᱚᱪᱮᱛᱚᱱᱚᱛᱟ ᱚᱱᱠᱟ ᱵᱟᱹᱱᱩᱜ ᱠᱟᱨᱚᱱ ᱛᱮ ᱟᱹᱰᱤᱜᱟᱱ ᱡᱟᱭᱜᱟ ᱨᱮ ᱱᱤᱛ ᱦᱚᱸ ᱦᱩᱞ ᱢᱟᱦᱟ ᱧᱩᱛᱩᱢ ᱛᱮ ᱵᱩᱞ ᱢᱟᱦᱟ ᱠᱚ ᱢᱟᱱᱟᱣᱮᱫᱼᱟ᱾ ᱪᱟᱦᱮ ᱚᱱᱟ ᱫᱚ ᱡᱷᱟᱲᱠᱷᱚᱸᱰ ᱦᱩᱭᱩᱜ, ᱵᱟᱝᱜᱟᱞ ᱦᱩᱭᱩᱜ, ᱥᱮ ᱚᱥᱚᱢ, ᱵᱤᱦᱟᱨ, ᱩᱲᱤᱥᱥᱟ, ᱡᱟᱦᱟᱸ ᱨᱮᱜᱮ ᱵᱚ ᱢᱮᱱ᱾ ᱟᱫᱚ ᱚᱱᱟ ᱠᱟᱨᱚᱱ ᱛᱮᱜᱮ ᱱᱤᱛ ᱥᱳᱥᱟᱞ ᱢᱤᱰᱤᱭᱟ ᱠᱚᱨᱮ ᱦᱚᱸ ᱟᱹᱰᱤᱜᱟᱱ ᱦᱚᱲ, ᱟᱹᱰᱤᱜᱟᱱ ᱥᱚᱝᱜᱚᱴᱷᱚᱱ ᱦᱚᱛᱮᱛᱮ ᱨᱚᱲ ᱨᱟᱠᱟᱵ ᱞᱟᱜᱟᱜ ᱠᱟᱱᱟ ᱡᱮ ᱱᱚᱣᱟ ᱦᱩᱞ ᱢᱟᱦᱟ ᱫᱚ ᱱᱚᱣᱟ ᱵᱩᱞ ᱢᱟᱦᱟ ᱞᱮᱠᱟ ᱟᱞᱚ ᱵᱚ ᱢᱟᱱᱟᱣ ᱢᱟ᱾ ᱦᱩᱞ ᱢᱟᱦᱟ ᱨᱮᱫᱚ ᱚᱨᱠᱮᱥᱴᱨᱟ ᱠᱚ, ᱰᱨᱟᱢᱟ ᱠᱚ ᱟᱨ ᱪᱮᱫ ᱪᱷᱟᱹᱯᱨᱤ ᱮᱱᱮᱡ ᱠᱚ ᱟᱞᱚ ᱵᱚ ᱦᱩᱭ ᱢᱟ᱾ ᱛᱚ ᱱᱚᱜᱼᱚᱭ ᱡᱮ ᱱᱤᱛ ᱦᱚᱸ ᱱᱚᱣᱟ ᱨᱚᱲ ᱨᱟᱠᱟᱵ ᱞᱟᱜᱟᱣ ᱟᱵᱚᱱ ᱠᱟᱱᱟ, ᱱᱚᱣᱟ ᱛᱮᱜᱮ ᱵᱩᱡᱷᱟᱹᱜᱚᱜ ᱠᱟᱱᱟ ᱟᱵᱚ ᱟᱹᱫᱤᱵᱟᱹᱥᱤᱭᱟᱹᱛ ᱥᱮ ᱥᱟᱱᱛᱟᱞᱤᱭᱟᱹᱛ ᱥᱮ ᱱᱚᱣᱟ ᱦᱩᱞ ᱢᱟᱦᱟ ᱨᱮᱱᱟᱜ ᱢᱚᱦᱚᱛᱛᱚ ᱠᱟᱛᱷᱟ ᱥᱟᱹᱨᱤᱛᱮ ᱥᱚᱢᱟᱡᱽ ᱨᱮᱱ ᱦᱚᱲ ᱫᱚ ᱵᱟᱠᱚ ᱵᱩᱡᱷᱟᱹᱣ ᱫᱟᱲᱮ ᱠᱟᱣᱫᱟ᱾ ᱡᱩᱫᱤ ᱦᱩᱱᱟᱹᱝ ᱠᱚ ᱵᱩᱡᱷᱟᱹᱣ ᱫᱟᱲᱮ ᱠᱮᱭᱟ, ᱮᱸᱰᱮᱠᱷᱟᱱ ᱚᱱᱮ ᱚᱱᱠᱟᱱᱟᱜ ᱟᱨ ᱠᱚᱨᱢᱚᱥᱩᱪᱤ ᱠᱚ ᱩᱱᱠᱩ ᱵᱟᱠᱚ ᱥᱟᱯᱲᱟᱣ ᱠᱮᱭᱟ᱾ ᱛᱚ ᱱᱚᱜᱼᱚᱭ ᱡᱮ ᱥᱚᱢᱟᱡᱽ ᱥᱚᱪᱮᱛᱚᱱ ᱱᱤᱛ ᱦᱚᱸ ᱵᱟᱝ ᱦᱩᱭ ᱫᱟᱲᱮᱭᱟᱫᱟ, ᱟᱨ ᱱᱚᱣᱟ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ, ᱟᱹᱫᱤᱵᱟᱹᱥᱤ ᱥᱟᱱᱛᱟᱞ ᱥᱚᱢᱟᱡᱽ ᱨᱮᱫᱚ ᱥᱚᱢᱟᱡᱽ ᱥᱩᱫᱷᱟᱹᱨᱚᱠ ᱞᱮᱠᱟᱛᱮ ᱚᱠᱚᱭ ᱦᱚᱸ ᱚᱱᱠᱟ ᱫᱨᱤᱥᱴᱤᱵᱷᱚᱝᱜᱤ ᱟᱛᱮ ᱵᱟᱝ ᱠᱚ ᱨᱚᱲ ᱨᱟᱠᱟᱵ ᱞᱮᱫᱟ, ᱵᱟᱝ ᱠᱚ ᱠᱟᱹᱢᱤ ᱞᱮᱫᱟ᱾ ᱱᱤᱛ ᱟᱵᱚ ᱠᱚ ᱛᱟᱞᱟᱨᱮ ᱡᱮᱜᱮᱛ ᱵᱚᱸᱜᱟ ᱞᱮᱠᱟᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱛᱟᱹᱠᱤᱱ ᱱᱚᱣᱟ ᱮᱴᱟᱜ ᱡᱟᱹᱛᱤ, ᱮᱴᱟᱜ ᱥᱚᱢᱟᱡᱽ ᱨᱮ ᱡᱮᱢᱚᱱ ᱥᱚᱢᱟᱡᱽ ᱥᱚᱝᱥᱠᱟᱨᱚᱠ ᱥᱮ ᱥᱩᱫᱷᱟᱨᱚᱠ ᱠᱚ ᱠᱟᱹᱢᱤ ᱟᱠᱟᱫᱼᱟ ᱟᱨ ᱚᱱᱠᱟᱱᱟᱜ ᱫᱨᱤᱥᱴᱤᱵᱷᱚᱝᱜᱤ ᱟᱛᱮ ᱱᱩᱠᱩ ᱠᱚ ᱪᱤᱱᱛᱟᱹ ᱵᱷᱟᱵᱽᱱᱟ ᱞᱮᱫᱟ ᱟᱨ ᱚᱱᱠᱟ ᱠᱚ ᱠᱟᱹᱢᱤ ᱞᱮᱫᱼᱟ᱾ ᱱᱤᱛ ᱟᱵᱚ ᱨᱮᱱ ᱟᱹᱭᱩᱨᱤᱭᱟᱹ ᱟᱨ ᱟᱵᱚ ᱥᱮᱸᱜᱮᱞ ᱚᱵᱷᱤᱡᱟᱱ ᱛᱟᱞᱟᱛᱮ ᱱᱚᱣᱟ ᱠᱟᱹᱢᱤ ᱦᱚᱨᱟ ᱱᱤᱛ ᱠᱚ ᱠᱟᱹᱢᱤ ᱠᱟᱱᱟ᱾ ᱟᱫᱚ ᱱᱚᱣᱟ ᱠᱟᱹᱢᱤ ᱦᱚᱨᱟ ᱟᱹᱰᱤ ᱛᱮᱡᱤ ᱛᱮ ᱦᱩᱭ ᱦᱚᱪᱚ ᱞᱟᱹᱠᱛᱤ ᱢᱮᱱᱟᱜᱼᱟ, ᱪᱮᱫᱟᱜ ᱥᱮ ᱥᱚᱢᱟᱡᱽ ᱡᱟᱦᱟᱸ ᱜᱚᱛᱤ ᱛᱮ ᱜᱩᱡᱩᱜ ᱠᱟᱱᱟ, ᱵᱟᱧᱪᱟᱣ ᱠᱟᱹᱢᱤ ᱦᱚᱨᱟ ᱫᱚ ᱚᱱᱟ ᱛᱩᱞᱚᱱᱟ ᱛᱮ ᱟᱹᱰᱤ ᱫᱷᱤᱢᱤ ᱜᱚᱛᱤ ᱛᱮ ᱪᱟᱞᱟᱜ ᱠᱟᱱᱟ᱾ ᱟᱫᱚ ᱚᱱᱟᱛᱮ ᱟᱵᱚ ᱡᱟᱦᱟᱸᱭ ᱥᱮᱸᱜᱮᱞ ᱥᱚᱢᱟᱡᱽ ᱵᱮᱱᱟᱣ ᱨᱮᱱ ᱠᱟᱱᱰᱟᱨᱤ ᱠᱟᱱᱟ ᱵᱚᱱ, ᱡᱮ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱟᱹᱜᱩ ᱞᱟᱹᱜᱤᱫ ᱨᱮᱱ ᱥᱮᱱᱟᱱᱤ ᱠᱟᱱᱟ ᱵᱚ, ᱟᱵᱚ ᱟᱞᱚ ᱵᱚ ᱞᱟᱸᱜᱟᱜ ᱢᱟ, ᱟᱵᱚ ᱠᱚᱣᱟᱜ ᱟᱛᱢᱚ ᱵᱤᱥᱥᱟᱥ ᱟᱞᱚ ᱫᱩᱨᱵᱚᱞᱚᱜ ᱢᱟ᱾ ᱟᱵᱚ ᱛᱟᱞᱟᱨᱮ ᱱᱚᱣᱟ ᱜᱚᱢᱠᱮ ᱛᱟᱹᱠᱤᱱᱟᱜ ᱡᱤᱣᱮᱫ ᱡᱤᱵᱚᱱ ᱨᱮᱜᱮ ᱟᱵᱚ ᱱᱚᱣᱟ ᱡᱤᱛᱠᱟᱹᱨᱚᱜ ᱰᱟᱦᱟᱨ ᱛᱮᱵᱚ ᱥᱮᱴᱮᱨᱚᱜ ᱢᱟ, ᱚᱱᱮ ᱚᱱᱠᱟᱱᱟᱜ ᱢᱤᱫᱴᱟᱝ ᱢᱚᱱᱳᱵᱚᱞ, ᱚᱱᱮ ᱚᱱᱠᱟᱱᱟᱜ ᱟᱯᱱᱟᱨ ᱯᱨᱚᱛᱤ ᱯᱟᱹᱛᱭᱟᱹᱣ, ᱟᱨ ᱢᱤᱫᱴᱟᱝ ᱫᱨᱤᱲᱚ ᱯᱨᱚᱛᱤᱜᱽᱜᱚ ᱨᱮᱱᱟᱜ ᱠᱟᱛᱷᱟ ᱥᱚᱵ ᱥᱚᱢᱚᱭ ᱩᱭᱦᱟᱹᱨ ᱫᱚᱦᱚ ᱠᱟᱜ ᱠᱷᱟᱱ ᱫᱚ ᱢᱤᱫᱴᱟᱝ ᱫᱤᱱ ᱦᱚᱸ ᱡᱤᱨᱟᱹᱣ ᱨᱮᱱᱟᱜ ᱩᱭᱦᱟᱹᱨ ᱥᱮ ᱞᱟᱸᱜᱟ ᱨᱮᱱᱟᱜ, ᱦᱟᱨᱠᱮᱛ ᱨᱮᱱᱟᱜ ᱠᱟᱛᱷᱟ ᱫᱚ ᱵᱟᱝ ᱩᱭᱦᱟᱹᱨᱚᱜᱼᱟ᱾ ᱵᱚᱨᱚᱱᱪᱚ ᱫᱤᱱᱟᱹᱢ ᱜᱮ ᱨᱩᱴᱤᱱ ᱵᱚᱫᱽᱫᱷᱚ ᱵᱷᱟᱵᱽᱛᱮ ᱥᱟᱸᱜᱮ ᱦᱚᱲ ᱠᱚ ᱛᱟᱞᱟᱨᱮ ᱥᱮᱱ ᱥᱮᱴᱮᱨ ᱠᱟᱛᱮ ᱵᱤᱪᱟᱹᱨ ᱠᱟᱛᱷᱟ ᱯᱟᱥᱱᱟᱣ ᱛᱟᱞᱟ ᱛᱮᱜᱮ ᱢᱤᱫᱴᱟᱝ ᱨᱟᱹᱥᱠᱟᱹ, ᱢᱤᱫᱴᱟᱝ ᱩᱛᱯᱷᱩᱞᱞᱚᱛᱟ ᱚᱱᱟ ᱟᱯᱱᱟᱨ ᱡᱤᱭᱚᱱ ᱨᱮ ᱛᱚᱸᱜᱮ ᱢᱮᱥᱟᱜᱼᱟ᱾ ᱟᱨ ᱫᱤᱱᱟᱹᱢ ᱜᱮ ᱟᱯᱱᱟᱨ ᱯᱨᱚᱛᱤ ᱢᱤᱫᱴᱟᱝ ᱠᱩᱠᱞᱤ ᱦᱚᱸ ᱛᱮᱭᱟᱨᱚᱜᱼᱟ ᱡᱮ ᱛᱮᱦᱮᱧᱟᱜ ᱛᱟᱹᱨᱤᱠᱷ ᱨᱮ ᱤᱧ ᱛᱤᱱᱟᱹᱜ ᱦᱚᱲ ᱛᱟᱞᱟᱨᱮ ᱱᱚᱣᱟᱧ ᱯᱟᱥᱱᱟᱣ ᱠᱮᱫᱼᱟ, ᱞᱟᱦᱟ ᱫᱤᱱ ᱠᱷᱚᱱᱤᱧ ᱞᱟᱦᱟᱭᱮᱱᱟ ᱥᱮᱧ ᱛᱟᱭᱚᱢᱮᱱᱟ᱾ ᱟᱫᱚ ᱱᱚᱜᱼᱚ ᱱᱚᱝᱠᱟᱱᱟᱜ ᱢᱤᱫᱴᱟᱝ ᱩᱭᱦᱟᱹᱨ ᱟᱵᱚ ᱛᱟᱞᱟ ᱨᱮᱵᱚ ᱟᱹᱜᱩᱭ ᱠᱷᱟᱱ ᱫᱚ ᱥᱟᱸᱜᱮ ᱦᱚᱲ ᱠᱚ ᱛᱟᱞᱟ ᱨᱮᱵᱚ ᱥᱮᱴᱮᱨ ᱫᱟᱲᱮᱭᱟᱜᱼᱟ᱾ ᱟᱨ ᱱᱤᱛ ᱵᱤᱦᱚᱛ ᱮᱞᱟᱠᱟ ᱨᱮ, ᱢᱟᱱᱮ ᱟᱹᱰᱤ ᱜᱟᱱ ᱮᱞᱟᱠᱟ ᱠᱚᱨᱮ ᱜᱮ ᱱᱤᱛ ᱟᱵᱚᱣᱟᱜ ᱵᱤᱪᱟᱹᱨ ᱠᱟᱛᱷᱟ, ᱱᱚᱜᱼᱚᱭ ᱡᱮ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱨᱮᱱᱟᱜ ᱯᱨᱚᱵᱷᱟᱵᱽ ᱧᱮᱞᱚᱜᱚᱜ ᱠᱟᱱᱟ᱾ ᱥᱮᱸᱜᱮᱞ ᱥᱟᱶ ᱥᱟᱹᱜᱟᱹᱭ ᱵᱟᱹᱱᱩᱜ ᱨᱮᱦᱚᱸ, ᱚᱱᱠᱟᱱ ᱯᱚᱨᱤᱵᱟᱨ ᱠᱚᱦᱚᱸ ᱱᱤᱛ ᱵᱮᱨᱮᱞ ᱫᱟᱜ ᱟᱯᱱᱟᱨ ᱠᱟᱛᱮ ᱥᱚᱢᱟᱡᱽ ᱨᱮᱱᱟᱜ ᱠᱟᱹᱢᱤ ᱦᱚᱨᱟ, ᱫᱷᱚᱨᱚᱢ ᱨᱮᱱᱟᱜ ᱠᱟᱹᱢᱤ ᱦᱚᱨᱟ ᱠᱚ ᱯᱟᱨᱚᱢᱮᱫ ᱠᱟᱱᱟ᱾ ᱚᱱᱠᱟᱜᱮ ᱟᱹᱰᱤᱜᱟᱱ ᱟᱛᱳ ᱠᱚᱨᱮ ᱱᱤᱛ ᱱᱩᱠᱩ ᱢᱟᱨᱮ ᱢᱟᱹᱡᱷᱤ ᱠᱚ ᱵᱚᱫᱚᱞ ᱛᱮ ᱱᱟᱣᱟ ᱢᱟᱹᱡᱷᱤ ᱛᱮᱭᱟᱨ ᱨᱮᱱᱟᱜ ᱠᱟᱹᱢᱤ ᱦᱚᱨᱟ ᱠᱚ ᱦᱩᱭ ᱦᱚᱪᱚ ᱫᱟᱲᱮᱭᱟᱜ ᱠᱟᱱᱟ᱾ ᱟᱫᱚ ᱦᱩᱱᱟᱹᱝ ᱛᱮᱦᱮᱧ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱜᱚᱢᱠᱮ ᱛᱟᱹᱠᱤᱱᱟᱜ ᱫᱤᱥᱟᱹ ᱛᱮ ᱱᱚᱣᱟ ᱥᱮᱸᱜᱮᱞ ᱨᱮᱱᱟᱜ ᱵᱟᱨᱭᱟ ᱵᱤᱪᱟᱹᱨ ᱞᱟᱜᱟᱛᱟᱨ ᱯᱨᱚᱪᱟᱨ ᱨᱮ ᱵᱟᱝ ᱛᱟᱦᱮᱸ ᱠᱚᱜᱼᱟ, ᱮᱸᱰᱮᱠᱷᱟᱱ ᱥᱚᱢᱟᱡᱽ ᱨᱮᱱ ᱦᱚᱲ ᱵᱟᱠᱚ ᱵᱤᱪᱟᱹᱨ ᱧᱟᱢ ᱫᱟᱲᱮ ᱠᱮᱭᱟ, ᱵᱟᱠᱚ ᱵᱤᱥᱞᱮᱥᱚᱱ ᱠᱮᱭᱟ᱾ ᱟᱨ ᱱᱚᱣᱟ ᱢᱟᱨᱮ ᱰᱟᱦᱟᱨ ᱠᱷᱚᱱ ᱱᱟᱣᱟ ᱰᱟᱦᱟᱨ ᱟᱯᱱᱟᱨ ᱞᱟᱹᱜᱤᱫ ᱩᱱᱠᱩ ᱛᱟᱞᱟᱨᱮ ᱢᱤᱫᱴᱟᱝ ᱛᱟᱹᱜᱤᱫ ᱵᱟᱝ ᱧᱮᱞ ᱠᱚᱜᱼᱟ᱾ ᱟᱫᱚ ᱱᱚᱣᱟ ᱥᱚᱢᱟᱡᱽ ᱥᱩᱫᱷᱟᱹᱨ ᱨᱮᱱᱟᱜ ᱠᱟᱹᱢᱤ ᱦᱚᱨᱟ ᱡᱟᱦᱟᱸ ᱠᱩᱠᱢᱩ ᱵᱚ ᱧᱮᱞ ᱠᱟᱜᱼᱟ, ᱱᱚᱣᱟ ᱨᱮᱱᱟᱜ ᱯᱨᱚᱵᱷᱟᱵᱽ ᱫᱚ ᱱᱤᱛ ᱠᱷᱚᱱ ᱧᱮᱞᱚᱜᱚᱜ ᱠᱟᱱ ᱜᱮᱭᱟ, ᱢᱮᱱᱠᱷᱟᱱ ᱚᱱᱟ ᱟᱨᱦᱚᱸ ᱜᱚᱛᱤ ᱠᱮ ᱥᱟᱛ ᱧᱮᱞ ᱦᱚᱪᱚ ᱞᱟᱹᱜᱤᱫ ᱛᱮᱠᱷᱟᱱ ᱫᱚ ᱟᱵᱚ ᱡᱟᱦᱟᱸ ᱯᱨᱚᱛᱤᱡᱽᱧᱟᱵᱚᱫᱽᱫᱷᱚ ᱢᱮᱱᱟᱜ ᱵᱚᱣᱟ ᱥᱚᱢᱟᱡᱽ ᱥᱩᱫᱷᱟᱹᱨ ᱠᱟᱹᱢᱤ ᱦᱚᱨᱟ ᱞᱟᱹᱜᱤᱫ ᱛᱮ, ᱟᱵᱚ ᱟᱵᱚᱣᱟᱜ ᱞᱚᱠᱠᱷᱚ ᱥᱮᱫ ᱞᱟᱦᱟ ᱥᱮᱱᱛᱮ ᱦᱩᱭᱩᱜᱚᱜᱼᱟ᱾ ᱟᱨ ᱟᱵᱚ ᱱᱚᱜᱼᱚᱭ ᱡᱮ ᱮᱭᱟᱭ ᱯᱚᱱᱚᱛ ᱨᱮᱱ ᱠᱟᱨᱡᱚᱠᱚᱨᱛᱟ ᱠᱚ ᱛᱟᱞᱟ ᱨᱮᱦᱚᱸ ᱢᱤᱫᱴᱟᱝ ᱥᱟᱢᱚᱧᱡᱚᱥᱥᱚᱛᱟ, ᱳᱭᱠᱚ ᱮᱵᱚᱝ ᱫᱳᱭᱱᱚᱱᱫᱤᱱ ᱢᱤᱫᱴᱟᱝ ᱟᱯᱰᱮᱴ ᱨᱚᱲ ᱨᱚᱯᱚᱲ ᱡᱟᱹᱨᱤ ᱛᱟᱦᱮᱱ ᱠᱷᱟᱱ ᱫᱚ ᱡᱚᱛᱚ ᱥᱮᱫ ᱨᱮᱱᱟᱜ ᱢᱤᱫᱴᱟᱝ ᱚᱜᱨᱚᱜᱚᱛᱤ ᱨᱮᱱᱟᱜ ᱫᱨᱤᱥᱥᱚ ᱟᱵᱚ ᱠᱚ ᱛᱟᱞᱟᱨᱮ ᱡᱷᱟᱞᱠᱟᱣ ᱧᱮᱞᱚᱜᱚᱜᱼᱟ, ᱮᱸᱰᱮᱠᱷᱟᱱ ᱠᱟᱨᱡᱚᱠᱚᱨᱛᱟ ᱠᱚ ᱛᱟᱞᱟᱨᱮᱦᱚᱸ ᱢᱤᱫᱴᱟᱝ ᱩᱛᱯᱷᱩᱞᱞᱚᱛᱟ ᱧᱮᱞᱚᱜᱚᱜᱼᱟ᱾ ᱟᱫᱚ ᱛᱮᱦᱮᱧᱟᱜ ᱥᱤᱸᱜᱟᱹᱲ ᱡᱚᱢ ᱨᱮᱫᱚ ᱱᱚᱣᱟ ᱜᱮ ᱠᱷᱟᱴᱚ ᱥᱮ ᱵᱤᱪᱟᱹᱨ ᱞᱮᱠᱟ ᱨᱚᱲ ᱨᱟᱠᱟᱵ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱸᱡᱚᱢ ᱞᱮᱱᱟ ᱥᱮ ᱵᱟᱝ? ᱟᱫᱚ ᱱᱚᱛᱮ ᱫᱚ ᱰᱮᱢᱯ ᱚᱭᱮᱫᱟᱨ ᱪᱟᱞᱟᱜ ᱠᱟᱱᱟ, ᱚᱱᱟᱛᱮ ᱱᱮᱴᱣᱟᱨᱠ ᱠᱚ ᱴᱷᱤᱠ ᱴᱷᱟᱠ ᱵᱟᱝ ᱛᱟᱦᱮᱱ ᱠᱟᱱᱟ᱾ ᱥᱮᱨᱢᱟ ᱡᱟᱹᱲᱤ ᱜᱮ ᱵᱟᱭ ᱵᱚᱱᱫᱚᱭᱮᱫᱼᱟ᱾ ᱟᱨ ᱛᱟᱞᱟ ᱛᱟᱞᱟᱨᱮ ᱠᱷᱟᱹᱞᱤ ᱦᱚᱭᱛᱳ ᱵᱚᱱᱫᱚᱜ ᱠᱟᱱᱟ, ᱟᱨ ᱵᱟᱝᱠᱷᱟᱱ ᱰᱷᱮᱨ ᱥᱚᱢᱚᱭ ᱜᱮ ᱥᱮᱨᱢᱟ ᱡᱟᱹᱲᱤ ᱠᱚ ᱦᱩᱭᱩᱜᱚᱜ ᱠᱟᱱᱟ᱾ ᱡᱚᱦᱟᱨ᱾ ᱟᱫᱚ ᱞᱚᱠᱷᱤᱱᱫᱨᱚ ᱠᱤᱥᱠᱩ ᱜᱚᱢᱠᱮ ᱛᱟᱵᱚ, ᱦᱩᱜᱽᱞᱤ ᱡᱳᱱᱟᱞ ᱦᱮᱰ, ᱮᱛᱚᱦᱚᱵ ᱠᱷᱚᱱ ᱢᱩᱪᱟᱹᱫ ᱫᱷᱟᱹᱨᱤᱡ ᱟᱹᱠᱤᱱᱟᱜ ᱠᱟᱛᱷᱟ ᱟᱹᱰᱤ ᱯᱩᱥᱴᱟᱹᱣ ᱥᱟᱺᱦᱤᱡ ᱵᱚ ᱟᱸᱡᱚᱢ ᱠᱮᱜᱼᱟ᱾ ᱟᱹᱰᱤ ᱢᱟᱨᱟᱝ ᱞᱟᱲᱟᱣᱱᱟ ᱛᱮᱦᱮᱧ ᱜᱚᱢᱠᱮ ᱛᱤᱠᱤᱱᱟᱜ ᱱᱮᱛᱨᱤᱛᱵ ᱛᱮ ᱢᱮᱱᱟᱜ ᱵᱚᱱᱟ᱾ ᱟᱨ ᱚᱱᱟ ᱪᱮᱛᱟᱱ ᱨᱮᱱᱟᱜ ᱨᱤᱯᱳᱨᱴ ᱟᱵᱚ ᱵᱚ ᱟᱸᱡᱚᱢ ᱠᱮᱜᱼᱟ᱾ ᱟᱫᱚ ᱢᱟ ᱱᱤᱭᱟᱹ ᱯᱚᱨᱮ ᱛᱟᱵᱚ ᱟᱵᱚᱨᱮᱱ ᱟᱹᱰᱤ ᱥᱟᱸᱜᱮ ᱱᱮᱛᱟ ᱵᱚ ᱥᱮᱞᱮᱫ ᱤᱫᱤᱭᱮ ᱠᱟᱱᱟ, ᱢᱟ ᱟᱯᱮ ᱠᱚᱣᱟᱜ ᱠᱟᱛᱷᱟ ᱠᱚᱨᱮ ᱵᱚ ᱟᱸᱡᱚᱢᱟ᱾ ᱯᱚᱨᱮ ᱛᱟᱵᱚ ᱡᱟᱦᱟᱸ ᱥᱮᱸᱜᱮᱞ ᱥᱚᱢᱟᱡᱽ ᱥᱩᱫᱷᱟᱹᱨ ᱠᱨᱟᱱᱛᱤ ᱵᱟᱠᱷᱟᱱ ᱥᱚᱢᱟᱡᱽ ᱥᱩᱫᱷᱟᱹᱨ ᱥᱮᱸᱜᱮᱞ ᱠᱨᱟᱱᱛᱤ ᱡᱟᱦᱟᱸ ᱢᱤᱫᱴᱟᱝ ᱟᱵᱚ 30 ᱡᱩᱱ ᱨᱮᱵᱚ ᱦᱩᱭ ᱟᱠᱟᱫ, ᱟᱫᱚ ᱚᱱᱟ ᱪᱮᱛᱟᱱ ᱨᱮ ᱠᱟᱹᱴᱤᱡ ᱡᱩᱢ ᱨᱮ ᱦᱚᱞᱟ ᱜᱟᱯᱟᱞᱢᱟᱨᱟᱣ ᱦᱩᱭᱮᱱᱟ᱾ ᱟᱨ ᱚᱱᱟ ᱡᱩᱢ ᱨᱮᱱᱟᱜ ᱠᱟᱛᱷᱟ ᱠᱚᱜᱮ ᱡᱟᱦᱟᱸ ᱜᱚᱴᱟᱞ ᱵᱟᱲᱟᱭᱮᱱᱟ, ᱱᱤᱥᱯᱚᱛᱤ ᱤᱫᱤᱭᱮᱱᱟ, ᱟᱫᱚ ᱚᱱᱟ ᱠᱚ ᱪᱮᱛᱟᱱ ᱨᱮᱜᱮ ᱛᱮᱦᱮᱧ ᱯᱨᱮᱥ, ᱯᱨᱤᱱᱴ ᱢᱤᱰᱤᱭᱟ, ᱚᱱᱟᱨᱮ ᱠᱟᱹᱴᱤᱡ ᱯᱩᱥᱴᱟᱹᱣ ᱫᱷᱟᱨᱟ ᱱᱚᱣᱟ ᱠᱚ ᱚᱞ ᱠᱟᱫᱟ᱾ ᱡᱮ ᱯᱩᱨᱵᱚᱛᱚᱱ ᱥᱟᱝᱥᱚᱫ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱱᱮᱛᱨᱤᱛᱵ ᱛᱮ ᱱᱚᱣᱟ ᱥᱮᱸᱜᱮᱞ ᱥᱚᱢᱟᱡᱽ ᱥᱩᱫᱷᱟᱹᱨ ᱠᱨᱟᱱᱛᱤ ᱠᱟᱨᱡᱚᱠᱨᱚᱢ ᱱᱚᱣᱟ ᱥᱟᱛ ᱯᱨᱚᱫᱮᱥ ᱨᱮ ᱦᱩᱭᱩᱜᱼᱟ᱾ ᱟᱨ ᱱᱚᱣᱟ ᱛᱮᱦᱮᱧ ᱚᱱᱞᱟᱭᱤᱱ ᱢᱤᱴᱤᱝ ᱛᱮ ᱱᱩᱠᱩ ᱱᱩᱠᱩ ᱟᱹᱭᱩᱨᱤᱭᱟᱹ ᱠᱚ ᱜᱟᱯᱟᱞᱢᱟᱨᱟᱣ ᱟᱠᱟᱫᱼᱟ᱾ ᱟᱨ ᱵᱟᱨᱤᱯᱚᱫᱟ, ᱢᱚᱭᱩᱨᱵᱷᱚᱸᱡᱽ ᱨᱮᱱᱟᱜ ᱢᱟᱱᱮ ᱡᱮ ᱡᱤᱞᱟ ᱦᱮᱰᱠᱩᱣᱟᱴᱟᱨ, ᱡᱤᱞᱟᱯᱟᱲ ᱥᱟᱢᱟᱝ ᱨᱮ ᱱᱚᱣᱟ ᱠᱨᱟᱱᱛᱤ ᱠᱟᱨᱡᱚᱠᱨᱚᱢ ᱦᱩᱭ ᱠᱟᱛᱮ ᱨᱟᱥᱴᱨᱚᱯᱚᱛᱤ ᱧᱩᱛᱩᱢ ᱛᱮ ᱢᱤᱫᱴᱟᱝ ᱫᱟᱹᱵᱤ ᱥᱟᱠᱟᱢ ᱥᱚᱢᱟᱡᱽ ᱥᱩᱫᱷᱟᱹᱨ ᱨᱮᱱᱟᱜ ᱱᱚᱣᱟ ᱡᱤᱞᱟᱯᱟᱲᱮ ᱮᱢᱚᱜᱚᱜᱼᱟ᱾ ᱡᱮ ᱱᱚᱣᱟ ᱫᱟᱹᱵᱤ ᱥᱟᱠᱟᱢ, ᱥᱚᱢᱟᱡᱽ ᱥᱩᱫᱷᱟᱹᱨ ᱨᱮᱱᱟᱜ ᱫᱟᱹᱵᱤ ᱥᱟᱠᱟᱢ ᱟᱹᱰᱤ ᱫᱤᱱ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱱᱮᱛᱨᱤᱛᱵ ᱛᱮ ᱮᱢ ᱟᱠᱟᱱᱟ, ᱢᱮᱱᱠᱷᱟᱱ ᱱᱤᱛ ᱫᱷᱟᱹᱨᱤᱡ ᱥᱟᱹᱨᱤ ᱯᱚᱫᱚᱠᱷᱮᱯ ᱱᱚᱣᱟ ᱪᱮᱛᱟᱱ ᱨᱮ ᱵᱟᱭ ᱧᱮᱞᱚᱜ ᱠᱟᱱᱟ᱾ ᱟᱫᱚ ᱚᱱᱟᱛᱮ ᱱᱚᱣᱟ ᱫᱟᱹᱵᱤ ᱥᱟᱠᱟᱢ ᱫᱚ ᱡᱤᱞᱟᱯᱟᱲ ᱨᱮᱱᱟᱜ ᱮ ᱮᱢᱚᱜᱚᱜᱼᱟ᱾ ᱪᱮᱫᱟᱜ ᱥᱮ ᱟᱹᱫᱤᱵᱟᱹᱥᱤ ᱟᱹᱛᱩ ᱥᱚᱢᱟᱡᱽ ᱨᱮ ᱯᱚᱨᱚᱢᱯᱚᱨᱟ ᱧᱩᱛᱩᱢ ᱛᱮ ᱢᱤᱫᱴᱟᱝ ᱥᱟᱱᱛᱤ ᱵᱷᱚᱝᱜᱚ ᱨᱮᱱᱟᱜ ᱠᱩᱯᱨᱚᱛᱷᱟ ᱠᱚ ᱪᱟᱞᱟᱜ ᱠᱟᱱᱟ, ᱡᱟᱦᱟᱸ ᱠᱤ ᱯᱚᱨᱚᱢᱯᱚᱨᱟ ᱧᱩᱛᱩᱢ ᱛᱮ ᱦᱟᱺᱰᱤ ᱯᱟᱹᱨᱣᱟᱹ ᱨᱮᱱᱟᱜ ᱱᱤᱥᱟᱹ ᱵᱮᱵᱷᱟᱨ ᱵᱟᱫᱽᱫᱷᱚ ᱜᱮᱭᱟ᱾ ᱟᱨ ᱡᱟᱦᱟᱸᱭ ᱦᱟᱺᱰᱤ ᱵᱟᱭ ᱵᱮᱵᱷᱟᱨᱮᱜᱼᱟ, ᱩᱱᱤ ᱥᱟᱢᱟᱡᱤᱠ ᱵᱚᱦᱤᱥᱠᱟᱨ ᱨᱮᱱᱟᱜ ᱢᱤᱫᱴᱟᱝ ᱦᱩᱭᱩᱜ ᱠᱟᱱᱟ᱾ ᱟᱨ ᱡᱚᱵᱚᱨ ᱡᱚᱥᱛᱤ ᱛᱮᱦᱮᱧ ᱠᱚ ᱰᱟᱸᱰᱚᱢᱚᱜ ᱠᱟᱱᱟ᱾ ᱰᱟᱸᱰᱚᱢ ᱵᱟᱠᱚ ᱮᱢ ᱫᱟᱲᱮᱭᱟᱜ ᱠᱟᱱ ᱨᱮᱦᱚᱸ ᱵᱟᱨᱚᱱᱚᱜ ᱠᱟᱱᱟ᱾ ᱟᱨ ᱰᱟᱹᱦᱲᱤ ᱧᱩᱛᱩᱢ ᱛᱮ ᱦᱚᱛᱛᱟ ᱯᱨᱚᱛᱟᱨᱚᱱᱟ ᱞᱟᱜᱟᱛᱟᱨ ᱪᱟᱞᱟᱜ ᱠᱟᱱᱟ᱾ ᱟᱨ ᱱᱚᱣᱟ ᱠᱚ ᱥᱩᱫᱷᱟᱹᱨ ᱞᱟᱹᱜᱤᱫ ᱡᱟᱦᱟᱸ ᱥᱚᱝᱵᱤᱫᱷᱟᱱ ᱟᱹᱭᱤᱱ ᱟᱨ ᱥᱚᱝᱵᱤᱫᱷᱟᱱ ᱞᱟᱹᱜᱩ ᱠᱟᱛᱷᱟ ᱟᱵᱚ ᱫᱟᱹᱵᱤ ᱵᱚ ᱨᱟᱠᱟᱵ ᱟᱠᱟᱫᱼᱟ, ᱫᱟᱹᱵᱤ ᱨᱟᱠᱟᱵ ᱞᱮᱱᱟ, ᱱᱚᱣᱟ ᱥᱩᱫᱷᱟᱹᱨ ᱠᱟᱹᱢᱤ ᱞᱟᱹᱜᱤᱫ ᱥᱚᱝᱵᱤᱫᱷᱟᱱ ᱞᱟᱹᱜᱩᱜ ᱢᱟ, ᱢᱮᱱᱠᱷᱟᱱ ᱱᱤᱛ ᱫᱷᱟᱹᱨᱤᱡ ᱥᱚᱝᱵᱤᱫᱷᱟᱱ ᱟᱹᱭᱤᱱ ᱵᱟᱭ ᱞᱟᱹᱜᱩᱜ ᱠᱟᱱᱟ᱾ ᱟᱹᱫᱤᱵᱟᱹᱥᱤ ᱥᱚᱢᱟᱡᱽ ᱨᱮ ᱥᱮ ᱵᱟᱠᱷᱟᱱ ᱥᱚᱢᱟᱡᱽ ᱨᱮ ᱱᱚᱝᱠᱟ ᱚᱱᱱᱭᱟᱭ ᱚᱛᱛᱟᱪᱟᱨ ᱪᱟᱞᱟᱜ ᱠᱟᱱᱟ, ᱥᱚᱝᱵᱤᱫᱷᱟᱱ ᱵᱤᱨᱳᱫᱷᱤ ᱪᱟᱞᱟᱜ ᱠᱟᱱᱟ᱾ ᱟᱨ ᱫᱚᱥᱟᱨ ᱦᱩᱭᱩᱜ ᱠᱟᱱᱟ, ᱱᱤᱛ ᱫᱷᱟᱹᱨᱤᱡ ᱟᱹᱫᱤᱵᱟᱹᱥᱤ ᱠᱚᱣᱟᱜ ᱢᱳᱣᱞᱤᱠ ᱚᱫᱷᱤᱠᱟᱨ, ᱥᱟᱨᱱᱟ ᱫᱷᱚᱨᱚᱢ ᱠᱳᱰ ᱢᱟᱱᱱᱚᱛᱟ ᱟᱨ ᱥᱟᱱᱛᱟᱲᱤ ᱵᱷᱟᱥᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱦᱩᱭᱩᱜ ᱢᱟᱱᱱᱚᱛᱟ, ᱳᱰᱤᱥᱟ ᱨᱮᱦᱚᱸ ᱫᱤᱛᱤᱭᱚ ᱨᱟᱡᱽ ᱵᱷᱟᱥᱟ ᱢᱟᱱᱱᱚᱛᱟ, ᱟᱨ ᱡᱚᱭᱱᱚ ᱠᱚ ᱡᱟᱦᱟᱸ ᱢᱟᱨᱟᱝ ᱵᱩᱨᱩ ᱠᱚᱣᱟᱜ ᱢᱟᱱᱮ ᱛᱤᱨᱮ ᱢᱮᱱᱟᱭᱟ, ᱩᱱᱤ ᱟᱯᱚᱥ ᱨᱩᱣᱟᱹᱲ ᱨᱮᱱᱟᱜ ᱠᱟᱛᱷᱟ ᱱᱤᱛ ᱫᱷᱟᱹᱨᱤᱡ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱪᱤᱞᱤ ᱦᱚᱸ ᱵᱟᱠᱚ ᱵᱤᱪᱟᱹᱨᱮᱜᱼᱟ᱾ ᱚᱱᱟᱛᱮ ᱱᱚᱣᱟ ᱠᱨᱟᱱᱛᱤ, ᱥᱮᱸᱜᱮᱞ ᱠᱨᱟᱱᱛᱤ ᱠᱟᱨᱡᱚᱠᱨᱚᱢ ᱛᱮ ᱱᱚᱣᱟ ᱠᱚ ᱫᱨᱤᱥᱴᱤ ᱟᱠᱚᱨᱥᱚᱱ ᱞᱟᱹᱜᱤᱫ ᱱᱚᱣᱟ ᱠᱟᱨᱡᱚᱠᱨᱚᱢ ᱦᱩᱭᱩᱜᱼᱟ᱾ ᱟᱫᱚ ᱱᱚᱝᱠᱟ ᱫᱷᱟᱨᱟ ᱚᱱᱟ ᱯᱨᱚᱜᱚᱛᱤᱵᱟᱫᱤ ᱯᱨᱤᱱᱴ ᱢᱤᱰᱤᱭᱟ ᱨᱮ ᱟᱹᱰᱤ ᱯᱩᱥᱴᱟᱹᱣ ᱥᱟᱺᱦᱤᱡ ᱮ ᱚᱞ ᱨᱟᱠᱟᱵ ᱠᱟᱱᱟ᱾ ᱟᱨ ᱢᱤᱫᱴᱟᱝ ᱥᱚᱠᱟᱲᱚ ᱱᱤᱭᱩᱡᱽ ᱯᱮᱯᱟᱨ ᱨᱮᱦᱚᱸ ᱠᱷᱟᱴᱚ ᱫᱷᱟᱨᱟᱛᱮ ᱩᱱᱤ ᱚᱞ ᱨᱟᱠᱟᱵ ᱟᱠᱟᱫ ᱜᱮᱭᱟ ᱚᱱᱟ ᱠᱟᱛᱷᱟ ᱠᱚᱜᱮ᱾ ᱢᱮᱱᱠᱷᱟᱱ ᱱᱚᱣᱟ ᱠᱟᱨᱡᱚᱠᱨᱚᱢ ᱴᱷᱤᱠ ᱦᱩᱭᱩᱜᱼᱟ᱾ ᱢᱤᱫᱴᱟᱝ ᱠᱟᱛᱷᱟ ᱢᱟᱱᱮ ᱦᱟᱦᱟᱲᱟ ᱢᱤᱫᱴᱟᱝ ᱟᱵᱚᱣᱟᱜ ᱟᱹᱫᱤᱵᱟᱹᱥᱤ ᱥᱚᱢᱟᱡᱽ ᱠᱟᱱ ᱜᱮᱭᱟ᱾ ᱨᱟᱭᱜᱚᱰᱟ ᱨᱮᱱᱟᱜ ᱱᱤᱭᱩᱡᱽ ᱯᱮᱯᱟᱨ, ᱡᱟᱦᱟᱸ ᱠᱤ ᱚᱱᱟ ᱫᱚ ᱩᱲᱤᱥᱥᱟ ᱨᱮᱱᱟᱜ ᱢᱤᱫᱴᱟᱝ ᱨᱟᱭᱜᱚᱰᱟ, ᱚᱸᱰᱮ ᱱᱚᱣᱟ ᱦᱩᱭ ᱟᱠᱟᱱᱟ ᱡᱮ ᱡᱤᱣᱤᱫ ᱛᱟᱦᱮᱱ ᱠᱩᱲᱤ ᱜᱤᱫᱽᱨᱟᱹ ᱦᱟᱜ ᱵᱷᱟᱸᱰᱟᱱ ᱠᱚ ᱩᱢ ᱮᱱᱟ᱾ ᱢᱟᱱᱮ ᱫᱚ ᱱᱚᱣᱟ ᱚᱸᱰᱮ ᱫᱚᱨᱥᱟᱣ ᱟᱠᱟᱫᱼᱟᱭ ᱡᱮ ᱠᱩᱲᱤ ᱫᱚ ᱱᱟᱜ ST ᱠᱟᱱᱟ ᱟᱨ ᱠᱚᱲᱟ ᱫᱚᱭ SC ᱠᱟᱱᱟ᱾ ᱟᱫᱚ ᱩᱱᱤ ST ᱠᱩᱲᱤ ᱡᱟᱦᱟᱸ SC ᱨᱮ ᱦᱟᱸᱜ ᱟᱡᱟᱜ ᱠᱩᱥᱤ ᱵᱟᱹᱥᱤ ᱠᱟᱛᱮ ᱡᱟᱦᱟᱸ ᱠᱤᱱ ᱧᱟᱯᱟᱢ ᱵᱟᱯᱞᱟᱭᱮᱱᱟ, ᱚᱱᱟ ᱤᱫᱤ ᱠᱟᱛᱮ ᱟᱵᱚ ST ᱥᱮ ᱟᱹᱫᱤᱵᱟᱹᱥᱤ ᱦᱚᱲ ᱠᱚᱫᱚ ᱩᱱᱤ ᱟᱹᱛᱩ ᱦᱚᱲ, ᱚᱱᱠᱟ ᱚᱱᱟ ᱟᱹᱛᱩ ᱨᱮᱱ ᱟᱹᱛᱩ ᱦᱚᱲ ᱩᱱᱤ ᱡᱟᱦᱟᱸᱭ ᱠᱩᱲᱤ ᱜᱤᱫᱽᱨᱟᱹ ᱠᱟᱱᱟᱭ, ᱩᱱᱠᱩ ᱯᱚᱨᱤᱵᱟᱨ ᱠᱚ ᱦᱚᱨᱚᱵᱚᱨᱚ ᱠᱮᱫ ᱠᱚᱣᱟ᱾ ᱢᱟᱱᱮ ᱫᱚ ᱱᱚᱝᱠᱟᱭ ᱢᱮ, ᱦᱟᱱᱠᱟ ᱠᱟᱹᱢᱤ ᱢᱮ, ᱦᱟᱱᱠᱟᱭ, ᱢᱟᱱᱮ ᱟᱯᱮ ᱱᱚᱣᱟ ᱵᱷᱟᱸᱰᱟᱱ ᱩᱢ ᱯᱮ, ᱦᱚᱭᱚ ᱢᱩᱰᱨᱟᱹᱜ ᱯᱮ, ᱟᱯᱮ ᱡᱟᱹᱛᱤᱜ ᱯᱮ, ᱱᱚᱝᱠᱟᱱᱟᱜ ᱢᱤᱫᱴᱟᱝ ᱫᱷᱚᱢᱚᱠ ᱠᱚ ᱮᱢ ᱠᱟᱛᱮ ᱩᱱᱤ ᱯᱚᱨᱤᱵᱟᱨ ᱦᱚᱸ ᱚᱱᱠᱟ ᱠᱚ ᱠᱟᱹᱢᱤ ᱠᱟᱜᱼᱟ᱾ ᱟᱠᱚ ᱚᱝᱥᱚ ᱵᱚᱝᱥᱚ ᱡᱟᱦᱟᱸ ᱜᱮ ᱚᱱᱟ ᱠᱩᱲᱤ ᱜᱤᱫᱽᱨᱟᱹ ᱚᱲᱟᱜ ᱨᱮᱱ ᱡᱟᱦᱟᱸ ᱚᱝᱥᱚ ᱵᱚᱝᱥᱚ ᱢᱮᱱᱟᱜ ᱠᱚᱣᱟ, ᱡᱚᱛᱚ ᱠᱚ ᱢᱩᱰᱨᱟᱹ ᱟᱠᱟᱱᱟ ᱟᱨ ᱯᱩᱨᱟᱹ ᱵᱷᱟᱸᱰᱟᱱ ᱠᱚ ᱩᱢ ᱟᱠᱟᱱᱟ᱾ ᱮᱞᱤ ᱠᱚᱠᱚ ᱵᱚᱸᱜᱟ ᱟᱠᱟᱫ ᱠᱚᱣᱟ, ᱢᱮᱨᱚᱢ ᱥᱤᱢ ᱠᱚ ᱮᱢᱟᱱ ᱚᱞ ᱟᱠᱟᱫᱼᱟ ᱚᱱᱟ ᱯᱮᱯᱟᱨ ᱨᱮ᱾ ᱟᱫᱚ ᱱᱚᱣᱟ ᱞᱟᱹᱭ ᱨᱮᱱᱟᱜ ᱠᱟᱛᱷᱟ ᱫᱚ ᱱᱚᱣᱟ ᱠᱟᱱᱟ ᱡᱮ ᱱᱚᱜᱼᱚ ᱱᱚᱝᱠᱟᱱᱟᱜ ᱢᱤᱫᱴᱟᱝ ᱪᱟᱞᱟᱜ ᱠᱟᱱᱟ ᱟᱵᱚᱣᱟᱜ ᱥᱚᱢᱟᱡᱽ ᱨᱮ, ᱡᱟᱭᱜᱟ ᱡᱟᱭᱜᱟ ᱨᱮ᱾ ᱟᱨ ᱱᱚᱣᱟ ᱟᱹᱰᱤ ᱪᱤᱱᱛᱟᱹ ᱨᱮᱱᱟᱜ ᱠᱟᱛᱷᱟ᱾ ᱢᱮᱱᱠᱷᱟᱱ ᱛᱮᱦᱮᱧ ᱡᱟᱦᱟᱸ ᱟᱵᱚ ᱥᱩᱫᱷᱟᱹᱨ ᱠᱟᱛᱷᱟ ᱵᱚ ᱢᱮᱱᱮᱜᱼᱟ, ᱟᱨ ᱱᱚᱣᱟ ᱫᱚ ᱱᱤᱛᱚᱜ ᱟᱹᱰᱤ ᱡᱚᱨᱩᱨᱤ ᱠᱟᱱ ᱜᱮᱭᱟ᱾ ᱟᱨ ᱱᱚᱣᱟ ᱪᱮᱛᱟᱱ ᱨᱮ ᱱᱤᱥᱪᱤᱛ ᱵᱷᱟᱵᱽ ᱨᱮ ᱟᱵᱚ ᱯᱨᱚᱥᱟᱥᱚᱱ ᱱᱚᱣᱟ ᱪᱮᱛᱟᱱ ᱨᱮ ᱠᱟᱹᱢᱤ ᱛᱮ ᱦᱩᱭᱟᱭ ᱠᱟᱱᱟ, ᱵᱟᱠᱷᱟᱱᱮ ᱠᱟᱹᱢᱤ ᱜᱮᱭᱟ᱾ ᱱᱚᱣᱟ ᱠᱚᱫᱚ ᱵᱟᱭ ᱪᱟᱞᱟᱜᱼᱟ᱾ ᱟᱫᱚ ᱟᱵᱚᱣᱟᱜ ᱡᱟᱦᱟᱸ ᱠᱟᱹᱢᱤᱛᱮ ᱯᱩᱨᱟᱹ ᱥᱚᱢᱟᱡᱽ ᱛᱟᱞᱟᱨᱮ ᱯᱩᱨᱟᱹ ᱪᱚᱨᱪᱟ ᱨᱮ ᱢᱮᱱᱟᱜᱼᱟ ᱡᱮ ᱥᱚᱢᱟᱡᱽ ᱥᱩᱫᱷᱟᱹᱨ ᱫᱚ ᱱᱤᱛᱚᱜ ᱡᱚᱨᱩᱨᱤ ᱠᱟᱱ ᱜᱮᱭᱟ᱾ ᱟᱨ ᱱᱚᱣᱟ ᱥᱚᱢᱟᱡᱽ ᱯᱩᱨᱟᱹ ᱜᱮ ᱜᱚᱨᱦᱚᱬ ᱟᱠᱟᱫᱼᱟᱭ, ᱨᱤᱥᱤᱵᱷ ᱟᱠᱟᱫᱼᱟᱭ, ᱥᱚᱢᱟᱡᱽ ᱥᱩᱫᱷᱟᱹᱨ ᱦᱩᱭᱩᱜᱼᱟ᱾ ᱡᱟᱦᱟᱸ ᱠᱤ ᱟᱵᱚᱭᱤᱡ ᱦᱩᱜᱽᱞᱤ ᱚᱱᱚᱬᱦᱮ ᱜᱚᱢᱠᱮ ᱛᱟᱹᱠᱤᱱ ᱦᱚᱸᱠᱤᱱ ᱢᱮᱱ ᱠᱮᱜᱼᱟ, ᱥᱮᱸᱜᱮᱞ ᱨᱮ ᱵᱟᱝ ᱢᱮᱥᱟ ᱟᱠᱟᱱ ᱛᱩᱞᱩᱡ ᱦᱚᱸ ᱟᱯᱟᱱ ᱟᱹᱯᱤᱱ ᱟᱹᱛᱩ ᱠᱚᱨᱮ ᱦᱟᱺᱰᱤ ᱨᱮᱱᱟᱜ ᱥᱩᱫᱷᱟᱹᱨ ᱨᱮᱱᱟᱜ ᱠᱚ ᱵᱟᱹᱪᱷᱭᱟᱹᱨᱮᱜᱼᱟ ᱠᱚ, ᱪᱚᱨᱪᱟᱭᱮᱜᱼᱟ ᱠᱚ᱾ ᱟᱫᱚ ᱱᱚᱛᱮ ᱨᱮᱦᱚᱸ ᱚᱱᱟ ᱠᱟᱛᱷᱟ ᱫᱚ ᱧᱮᱞᱚᱜᱚᱜ ᱠᱟᱱ ᱜᱮᱭᱟ, ᱰᱟᱸᱰᱚᱢ ᱪᱮᱛᱟᱱ ᱨᱮᱦᱚᱸ, ᱥᱟᱢᱟᱡᱤᱠ ᱵᱚᱦᱤଷ୍ᱠᱟᱨ ᱪᱮᱛᱟᱱ ᱨᱮᱦᱚᱸ, ᱟᱨ ᱟᱹᱰᱤᱜᱟᱱ ᱡᱟᱦᱟᱸ ᱛᱤᱱᱟᱹᱜ ᱟᱵᱚᱣᱟᱜ ᱢᱚᱬᱮ ᱜᱚᱴᱟᱝ ᱯᱚᱭᱮᱱᱴ ᱪᱮᱛᱟᱱ ᱨᱮ ᱥᱩᱫᱷᱟᱹᱨ ᱧᱮᱞᱚᱜᱚᱜ ᱠᱟᱱ ᱜᱮᱭᱟ᱾ ᱢᱮᱱᱠᱷᱟᱱ ᱠᱷᱩᱵ ᱠᱚᱢ ᱡᱟᱭᱜᱟ ᱨᱮ ᱛᱮᱦᱮᱧ ᱡᱟᱦᱟᱸ ᱜᱚᱢᱠᱮ ᱛᱤᱠᱤᱱ ᱱᱚᱣᱟ ᱦᱚᱸᱠᱤᱱ ᱢᱮᱱ ᱟᱠᱟᱫᱼᱟ ᱡᱮ ᱟᱹᱫᱤᱵᱟᱹᱥᱤ ᱥᱚᱢᱟᱡᱽ ᱫᱚ ᱟᱹᱭᱤᱱ ᱠᱟᱹᱱᱩᱱ ᱥᱟᱞᱟᱜ ᱦᱚᱸ ᱵᱟᱹᱱᱩᱜ ᱮᱭᱟ, ᱫᱮᱥ ᱫᱩᱱᱤᱭᱟᱹ ᱥᱟᱞᱟᱜ ᱦᱚᱸ ᱵᱟᱹᱱᱩᱜ ᱮᱭᱟ, ᱴᱤᱵᱷᱤ ᱱᱤᱭᱩᱡᱽ ᱥᱟᱞᱟᱜ ᱦᱚᱸ ᱵᱟᱹᱱᱩᱜ ᱮᱭᱟ, ᱯᱨᱤᱱᱴ ᱢᱤᱰᱤᱭᱟ ᱥᱟᱞᱟᱜ ᱦᱚᱸ ᱵᱟᱹᱱᱩᱜ ᱮᱭᱟ, ᱥᱳᱥᱟᱞ ᱢᱤᱰᱤᱭᱟ ᱥᱟᱞᱟᱜ ᱦᱚᱸ ᱵᱟᱹᱱᱩᱜ ᱮᱭᱟ ᱟᱹᱫᱤᱵᱟᱹᱥᱤ ᱫᱚ᱾ ᱛᱚ ᱡᱟᱭᱜᱟ ᱡᱟᱭᱜᱟ ᱨᱮ ᱱᱤᱛᱚᱜ ᱚᱱᱠᱟᱱ ᱟᱹᱛᱩ ᱦᱚᱸ ᱢᱮᱱᱟᱜ ᱜᱮᱭᱟ, print media, social media, electronic media, ᱪᱮᱫ ᱥᱟᱞᱟᱜ ᱦᱚᱸ ᱱᱩᱠᱩ ᱱᱤᱭᱩᱡᱽ ᱯᱮᱯᱟᱨ ᱵᱟᱠᱚ ᱵᱟᱲᱟᱭᱟ᱾ ᱪᱮᱫ ᱞᱮᱠᱟᱛᱮ ᱛᱮᱦᱮᱧ ᱫᱤᱥᱚᱢ ᱪᱟᱞᱟᱜ ᱠᱟᱱᱟ, ᱪᱮᱫ ᱞᱮᱠᱟᱨᱮ ᱛᱮᱦᱮᱧ ᱥᱚᱢᱟᱡᱽ ᱞᱟᱦᱟᱜ ᱠᱟᱱᱟ, ᱫᱮᱥ ᱫᱩᱱᱤᱭᱟᱹ ᱥᱟᱞᱟᱜ ᱱᱩᱠᱩ ᱦᱚᱲ ᱡᱩᱲᱟᱹᱣ ᱵᱟᱹᱱᱩᱜ ᱠᱚᱣᱟ᱾ ᱛᱚ ᱱᱚᱜᱼᱚ ᱱᱚᱝᱠᱟᱱᱟᱜ ᱚᱱᱟᱛᱮ ᱠᱷᱩᱵ ᱠᱚᱢ ᱡᱟᱭᱜᱟ ᱨᱮ ᱱᱤᱛᱚᱜ ᱧᱮᱞᱚᱜ ᱠᱟᱱᱟ ᱟᱹᱫᱤᱵᱟᱹᱥᱤ ᱥᱚᱢᱟᱡᱽ ᱨᱮ᱾ ᱟᱫᱚ ᱚᱱᱟ ᱟᱵᱚ ᱟᱹᱰᱤ ᱵᱮᱥ ᱵᱚ ᱠᱟᱹᱢᱤ ᱠᱟᱱ ᱜᱮᱭᱟ ᱜᱚᱢᱠᱮ ᱛᱟᱹᱠᱤᱱᱟᱜ ᱵᱩᱫᱷᱤ ᱫᱤᱥᱟᱹ ᱟᱹᱭᱩᱨ ᱛᱮ᱾ ᱱᱚᱣᱟ ᱠᱚ ᱥᱚᱢᱟᱡᱽ ᱨᱤᱥᱤᱵᱷ ᱜᱮᱭᱟ᱾ ᱟᱫᱚ ᱴᱷᱤᱠ ᱜᱮᱭᱟ ᱛᱟᱵᱚᱱ ᱢᱟ, ᱤᱧ ᱥᱮᱫ ᱠᱷᱚᱱ ᱱᱚᱣᱟ ᱨᱤᱯᱳᱨᱴ ᱠᱟᱹᱴᱤᱡ ᱞᱟᱹᱭ ᱛᱚᱨᱟ ᱠᱮᱜᱼᱟ᱾ ᱟᱫᱚ ᱱᱤᱛᱚᱜ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱢᱟ ᱥᱟᱱᱟᱢ ᱠᱚ ᱡᱚᱦᱟᱨ᱾